ᱥᱟᱱᱛᱟᱞᱤ NET SET, WB TET, P TET, YouTuber channel ᱠᱷᱚᱱ ᱥᱟᱱᱟᱢ ᱜᱟᱛᱮ ᱠᱚ ᱥᱟᱹᱜᱩᱱ ᱥᱮᱛᱟᱜ ᱥᱟᱶᱛᱮ ᱥᱟᱹᱜᱩᱱ ᱡᱚᱦᱟᱨ᱾ ᱛᱮᱦᱮᱧᱟᱜ ᱜᱟᱞᱢᱟᱨᱟᱣ ᱨᱮᱱᱟᱜ ᱴᱚᱯᱤᱠ ᱫᱚ ᱡᱟᱦᱟᱸ ᱵᱚᱱ ᱧᱮᱞ ᱧᱟᱢ ᱮᱫᱟ ᱡᱮ ᱜᱟᱢᱟᱢ ᱥᱟᱶᱦᱮᱫ ᱨᱮᱭᱟᱜ ᱯᱟᱹᱱᱟᱹᱨᱥᱤ ᱥᱮ ᱚᱠᱟ ᱠᱚ ᱢᱮᱛᱟᱜ ᱠᱟᱱᱟ, ᱚᱱᱟ ᱤᱫᱤ ᱠᱟᱛᱮᱫ ᱛᱮᱦᱮᱧᱟᱜ ᱜᱟᱞᱢᱟᱨᱟᱣ ᱨᱮᱱᱟᱜ ᱴᱚᱯᱤᱠ ᱠᱟᱱᱟ᱾ ᱚᱱᱟ ᱴᱚᱯᱤᱠ ᱨᱮᱵᱚᱱ ᱜᱟᱞᱢᱟᱨᱟᱣᱟ᱾ ᱯᱳᱭᱞᱳ ᱴᱚᱯᱤᱠ ᱞᱮᱠᱟᱛᱮ ᱡᱟᱦᱟᱸ ᱢᱮᱱᱟᱜ ᱠᱟᱫᱟ, ᱯᱳᱭᱞᱳ ᱨᱮᱫᱚ ᱪᱚᱞᱚ ᱛᱟᱦᱚᱞᱮ ᱫᱚᱥᱟᱨ ᱤᱭᱟᱹ ᱵᱚᱱ ᱧᱮᱞ ᱞᱮᱜᱮ, ᱡᱮ ᱫᱚᱥᱟᱨ ᱵᱚᱱ ᱧᱮᱞ ᱞᱮᱜᱮ ᱡᱮ ᱪᱮᱫ ᱞᱟᱹᱭᱫᱟᱭ 1 ᱱᱟᱢᱵᱟᱨ ᱯᱚᱭᱮᱱᱴ ᱨᱮ᱾ 1 ᱱᱟᱢᱵᱟᱨ ᱚᱸᱰᱮ ᱯᱚᱭᱮᱱᱴ ᱨᱮ ᱪᱮᱫ ᱞᱟᱹᱭᱫᱟᱭ, ᱡᱮ ᱱᱚᱰᱮ ᱡᱮᱢᱚᱱ ᱧᱟᱢ ᱮᱫᱟ 1 ᱱᱟᱢᱵᱟᱨ ᱯᱚᱭᱮᱱᱴ ᱪᱮᱫ ᱠᱟᱱᱟ? 1 ᱱᱟᱢᱵᱟᱨ ᱯᱚᱭᱮᱱᱴ ᱫᱚ ᱱᱚᱣᱟᱴᱟᱜ ᱠᱟᱱᱟ ᱡᱮ ᱱᱚᱜᱼᱚᱭ ᱪᱮᱫ ᱞᱟᱹᱭᱫᱟᱭ ᱡᱮ ᱰᱚᱠᱴᱚᱨ ᱥᱟᱢᱥᱩᱱᱫᱚᱨ ᱫᱟᱥᱟᱜ ᱢᱚᱛ ᱞᱮᱠᱟᱛᱮ, ᱦᱮᱸ, ᱜᱟᱢᱟᱢ ᱫᱚ ᱢᱟᱹᱱᱢᱤᱭᱟᱜ ᱵᱟᱥᱛᱚᱵᱤᱠ ᱡᱤᱭᱚᱱ ᱨᱮ ᱩᱭᱦᱟᱹᱨᱟᱱᱟᱜ ᱠᱟᱛᱷᱟ ᱠᱟᱱᱟ᱾ ᱛᱟᱦᱞᱮ ᱯᱳᱭᱞᱳ ᱡᱟᱦᱟᱸ ᱰᱚᱠᱴᱚᱨ ᱥᱟᱢᱥᱩᱱᱫᱚᱨ ᱫᱟᱥᱟᱜ ᱢᱚᱛ ᱞᱮᱠᱟᱛᱮ ᱜᱟᱢᱟᱢ ᱫᱚ ᱪᱮᱫ ᱮ ᱞᱟᱹᱭ ᱦᱚᱪᱚᱭᱮᱫᱟ? ᱡᱮ ᱜᱟᱢᱟᱢ ᱫᱚ ᱢᱟᱹᱱᱢᱤᱭᱟᱜ ᱵᱟᱥᱛᱚᱵᱤᱠ ᱡᱤᱭᱚᱱ ᱨᱮ ᱩᱭᱦᱟᱹᱨᱟᱱᱟᱜ ᱠᱟᱛᱷᱟ ᱠᱟᱱᱟ᱾ ᱢᱮᱱᱫᱚ ᱡᱩᱫᱤ ᱵᱚᱱ ᱞᱟᱹᱭᱟ ᱡᱮ ᱟᱵᱚᱣᱟᱜ ᱡᱤᱭᱚᱱ ᱡᱟᱦᱟᱸ ᱱᱤᱛᱚᱜ ᱵᱚᱨᱛᱚᱢᱟᱱ ᱡᱤᱵᱚᱱ ᱨᱮ ᱡᱟᱦᱟᱸ ᱡᱤᱱᱤᱥ ᱠᱚ ᱟᱵᱚᱣᱟᱜ ᱡᱤᱭᱚᱱ ᱨᱮ ᱜᱷᱚᱴᱟᱜ ᱠᱟᱱᱟ, ᱚᱱᱟ ᱠᱚ ᱡᱤᱱᱤᱥ ᱜᱮ ᱥᱮ ᱟᱵᱚᱣᱟᱜ ᱡᱟᱦᱟᱸ ᱩᱭᱦᱟᱹᱨ ᱪᱤᱱᱛᱟᱹ ᱵᱷᱟᱵᱽᱱᱟ ᱠᱟᱱᱟ, ᱚᱱᱟᱜᱮ ᱩᱱᱤᱭᱟᱜ ᱢᱚᱛ ᱞᱮᱠᱟ ᱛᱮᱫᱚ ᱞᱟᱹᱭᱫᱟᱭ, ᱚᱱᱟᱜᱮ ᱜᱟᱢᱟᱢ ᱠᱚ ᱢᱮᱛᱟᱜ ᱠᱟᱱᱟ᱾ ᱫᱤᱱᱟᱹᱢ ᱫᱤᱱ ᱡᱟᱦᱟᱸ ᱡᱤᱱᱤᱥ ᱠᱚ ᱟᱵᱚᱣᱟᱜ ᱠᱟᱹᱢᱤ ᱠᱟᱹᱥᱱᱤ ᱥᱮ ᱟᱵᱚᱣᱟᱜ ᱪᱤᱱᱛᱟᱹ ᱩᱭᱦᱟᱹᱨ ᱵᱷᱟᱵᱽᱱᱟ ᱫᱷᱤᱨᱮ ᱫᱷᱤᱨᱮ ᱪᱤᱠᱟᱹᱜ ᱠᱟᱱᱟ, ᱯᱟᱞᱴᱟᱣ ᱪᱟᱞᱟᱜ ᱠᱟᱱᱟ, ᱚᱱᱟᱜᱮ ᱞᱟᱹᱭᱫᱟᱭ ᱜᱟᱢᱟᱢ ᱫᱚ ᱠᱟᱱᱟ᱾ ᱟᱨ ᱰᱚᱠᱴᱚᱨ ᱥᱟᱢᱥᱩᱱᱫᱚᱨ ᱫᱟᱥᱟᱜ ᱠᱟᱛᱷᱟ ᱞᱮᱠᱟ ᱛᱮᱫᱚ᱾ ᱤᱱᱟᱹ ᱯᱚᱨᱮ ᱵᱚᱱ ᱧᱮᱞᱟ ᱛᱮᱥᱟᱨ ᱱᱟᱢᱵᱟᱨ ᱨᱮ᱾ ᱛᱮᱥᱟᱨ ᱱᱟᱢᱵᱟᱨ ᱨᱮ ᱪᱮᱫ ᱮ ᱞᱟᱹᱭᱫᱟᱭ? ᱡᱮ ᱛᱮᱥᱟᱨ ᱫᱚ ᱵᱟᱝ, ᱫᱚᱥᱟᱨ ᱱᱟᱢᱵᱟᱨ ᱨᱮ ᱦᱩᱭᱩᱜ ᱠᱟᱱᱟ᱾ ᱫᱚᱥᱟᱨ ᱱᱟᱢᱵᱟᱨ ᱨᱮ ᱛᱮᱵᱚᱱ ᱱᱚᱰᱮ ᱵᱚᱱ ᱧᱟᱢ ᱮᱫᱟ ᱯᱨᱮᱢᱪᱟᱸᱫᱽ᱾ ᱯᱨᱮᱢᱪᱚᱸᱫᱽᱨᱚᱣᱟᱜ ᱢᱚᱛ ᱞᱮᱠᱟᱛᱮ, ᱦᱮᱸ ᱥᱮ, ᱯᱨᱮᱢᱪᱚᱸᱫᱽᱨᱚᱣᱟᱜ ᱢᱚᱛ ᱞᱮᱠᱟᱛᱮ ᱱᱩᱭ ᱞᱟᱹᱭᱫᱟᱭ, ᱤᱧ ᱜᱟᱢᱟᱢ ᱫᱚ ᱢᱟᱹᱱᱢᱤᱭᱟᱜ ᱪᱚᱨᱤᱛ ᱨᱮᱭᱟᱜ ᱪᱤᱛᱟᱹᱨ ᱢᱟᱛᱨᱚᱧ ᱵᱩᱡᱷᱟᱹᱣᱟ᱾ ᱢᱟᱹᱱᱢᱤᱭᱟᱜ ᱪᱤᱛᱟᱹᱨ ᱨᱮ ᱱᱚᱡᱚᱨ ᱮᱢᱚᱜ ᱟᱨ ᱩᱱᱤᱭᱟᱜ ᱨᱚᱦᱚᱥᱥᱚ ᱠᱚ ᱥᱚᱫᱚᱨ ᱜᱮ ᱜᱟᱢᱟᱢ ᱨᱮᱭᱟᱜ ᱛᱮᱛᱮᱫ ᱥᱮ ᱫᱚ ᱠᱟᱱᱟ᱾ ᱱᱩᱭᱟᱜ ᱫᱚ ᱟᱞᱟᱫᱟ ᱢᱚᱛ ᱮ ᱯᱨᱚᱠᱟᱥ ᱠᱟᱫᱟ, ᱱᱩᱭ ᱡᱮ ᱯᱨᱮᱢᱪᱟᱸᱫᱽ ᱟᱜ ᱢᱚᱛ ᱞᱮᱠᱟᱛᱮ ᱩᱱᱤ ᱞᱟᱹᱭᱫᱟ, ᱤᱧ ᱜᱟᱢᱟᱢ ᱫᱚ ᱢᱟᱹᱱᱢᱤᱭᱟᱜ ᱪᱚᱨᱤᱛ, ᱡᱮ ᱢᱤᱫᱴᱟᱝ ᱢᱟᱹᱱᱢᱤᱭᱟᱜ ᱪᱚᱨᱤᱛ ᱚᱠᱟ ᱞᱮᱠᱟ ᱛᱟᱭ, ᱩᱱᱤ ᱵᱩᱡᱷᱟᱹᱣ ᱦᱩᱭᱩᱜ ᱛᱟᱢᱟ᱾ ᱦᱮᱸ, ᱟᱨ ᱪᱮᱫ ᱞᱟᱹᱭᱫᱟᱭ? ᱡᱮ ᱢᱟᱹᱱᱢᱤᱭᱟᱜ ᱪᱚᱨᱤᱛ ᱨᱮ ᱱᱚᱡᱚᱨ ᱮᱢᱚᱜ ᱦᱩᱭᱩᱜᱼᱟ, ᱟᱨ ᱩᱱᱤᱭᱟᱜ ᱪᱚᱨᱤᱛ ᱪᱮᱫ ᱞᱮᱠᱟᱱᱟ, ᱩᱱᱤᱭᱟᱜ ᱪᱚᱨᱤᱛ ᱪᱮᱛᱟᱱ ᱨᱮ ᱟᱢ ᱱᱚᱡᱚᱨ ᱮᱢᱚᱜ ᱦᱩᱭᱩᱜ ᱛᱟᱢᱟ, ᱥᱮ ᱩᱱᱤᱭᱟᱜ ᱪᱚᱨᱤᱛ ᱪᱮᱛᱟᱱ ᱨᱮ ᱟᱞᱳᱪᱚᱱᱟ ᱤᱫᱤ ᱦᱩᱭᱩᱜ ᱛᱟᱢᱟ, ᱩᱱᱤᱭᱟᱜ ᱨᱚᱦᱚᱥᱥᱚ ᱥᱮ ᱩᱱᱤᱭᱟᱜ ᱩᱭᱦᱟᱹᱨ ᱪᱤᱱᱛᱟᱹ ᱵᱷᱟᱵᱽᱱᱟ ᱪᱮᱫ ᱠᱟᱱ ᱛᱟᱭᱟ᱾ ᱟᱨ ᱪᱮᱫ ᱞᱮᱫᱟᱭ? ᱥᱚᱫᱚᱨ ᱜᱮ ᱜᱟᱢᱟᱢ ᱨᱮᱱᱟᱜ ᱛᱮᱛᱮᱫ ᱥᱮ ᱠᱟᱱᱟ᱾ ᱢᱤᱫᱴᱟᱝ ᱢᱟᱹᱱᱢᱤᱭᱟᱜ ᱡᱤᱭᱚᱱ ᱨᱮᱱᱟᱜ ᱡᱩᱫᱤ ᱩᱱᱤᱭᱟᱜ ᱡᱟᱦᱟᱸ ᱵᱮᱠᱛᱤᱛᱛᱚ ᱥᱮ ᱩᱱᱤᱭᱟᱜ ᱪᱤᱱᱛᱟᱹ ᱵᱷᱟᱵᱽᱱᱟ, ᱩᱱᱤᱭᱟᱜ ᱤᱫᱤ ᱠᱟᱛᱮ ᱡᱩᱫᱤ ᱟᱢᱮᱢ ᱚᱞ ᱵᱮᱞᱟ, ᱛᱟᱦᱚᱞᱮ ᱚᱱᱟᱜᱮ ᱜᱟᱢᱟᱢ ᱫᱚ ᱢᱮᱱ ᱜᱟᱱᱚᱜᱼᱟ᱾ ᱤᱱᱟᱹ ᱯᱚᱨᱮ ᱨᱮ ᱡᱟᱦᱟᱸ ᱢᱮᱱᱟᱜ ᱟᱠᱟᱫᱟ ᱠᱩᱠᱞᱤ, ᱛᱟᱨ ᱠᱩᱠᱞᱤ ᱫᱚ ᱵᱟᱝ, ᱛᱟᱨᱯᱚᱨᱮᱨ ᱯᱚᱭᱮᱱᱴ, ᱚᱱᱟ ᱫᱚ ᱦᱩᱭᱩᱜ ᱠᱟᱱᱟ, ᱠᱩᱠᱞᱤ 3 ᱱᱟᱢᱵᱟᱨ ᱨᱮ ᱞᱮᱫᱟᱭ, ᱱᱚᱰᱮ ᱪᱮᱫ ᱞᱮᱫᱟᱭ? 3 ᱱᱟᱢᱵᱟᱨ ᱨᱮ ᱪᱮᱫ ᱞᱮᱫᱟᱭ? ᱰᱚᱠᱴᱚᱨ ᱫᱮᱵᱽᱨᱟᱡᱽ ᱩᱯᱟᱫᱽᱫᱷᱟᱭᱟᱜ ᱢᱚᱛ ᱞᱮᱠᱟᱛᱮ, ᱫᱮᱵᱽᱨᱟᱡᱽ ᱩᱯᱟᱫᱽᱫᱷᱟᱭᱟᱜ ᱢᱚᱛ ᱞᱮᱠᱟᱛᱮ ᱪᱮᱫ ᱞᱮᱫᱟᱭ? ᱡᱮ ᱜᱟᱢᱟᱢ ᱚᱱᱚᱞ ᱨᱮ ᱥᱮ ᱞᱟᱹᱠᱛᱤᱭᱟᱱᱤᱡ ᱵᱟ ᱠᱟᱹᱛᱷᱱᱤ ᱥᱟᱶᱦᱮᱫ ᱨᱮᱭᱟᱜ ᱮᱴᱟᱜ ᱞᱮᱠᱟᱱ ᱨᱩᱯ ᱠᱟᱱᱟ, ᱡᱟᱦᱟᱸ ᱨᱮᱭᱟᱜ ᱟᱸᱫᱷᱟᱨ ᱠᱟᱛᱷᱟ ᱠᱟᱱᱟ, ᱪᱮᱫᱟᱜ ᱥᱮ ᱚᱱᱟ ᱥᱚᱡᱷᱮ ᱥᱟᱹᱨᱤᱭᱟᱜ ᱦᱩᱭᱩᱜ ᱥᱮ ᱩᱭᱦᱟᱹᱨᱟᱱᱟᱜ᱾ ᱱᱩᱭ ᱟᱨᱦᱚᱸ ᱩᱞᱴᱟᱹ ᱮᱴᱟᱜ ᱟᱭᱟᱜ ᱢᱚᱛ ᱞᱮᱠᱟᱛᱮ ᱜᱟᱢᱟᱢ ᱨᱮᱱᱟᱜ ᱯᱚᱨᱤᱵᱷᱟᱥᱟ ᱥᱮ ᱯᱟᱹᱱᱟᱹᱨᱥᱤ ᱞᱟᱹᱭᱫᱟᱭ᱾ ᱜᱟᱢᱟᱢ ᱚᱞ ᱥᱮ ᱠᱟᱹᱛᱷᱱᱤ ᱥᱟᱶᱦᱮᱫ ᱨᱮᱭᱟᱜ ᱮᱴᱟᱜ ᱞᱮᱠᱟᱱ ᱨᱩᱯ ᱠᱟᱱᱟ, ᱥᱮ ᱢᱤᱫᱴᱟᱝ ᱟᱞᱟᱫᱟ ᱨᱩᱯ ᱮ ᱞᱟᱹᱭᱫᱟ, ᱡᱟᱦᱟᱸ ᱨᱮ ᱞᱟᱹᱭᱫᱟᱭ ᱡᱮ ᱟᱫᱷᱟᱨ ᱠᱟᱛᱷᱟ ᱠᱟᱱᱟ, ᱪᱮᱫᱟᱜ ᱥᱮ ᱚᱱᱟ ᱥᱚᱡᱷᱮ ᱥᱟᱹᱨᱤᱭᱟᱜ, ᱡᱟᱦᱟᱸ ᱫᱚ ᱥᱟᱹᱨᱤᱭᱟᱜ ᱠᱟᱛᱷᱟ ᱦᱩᱭᱩᱜᱼᱟ, ᱥᱮ ᱚᱱᱟ ᱨᱮᱱᱟᱜ ᱡᱟᱦᱟᱸ ᱩᱭᱦᱟᱹᱨ ᱵᱷᱟᱵᱽᱱᱟ, ᱚᱱᱟᱜᱮ ᱠᱤᱱᱛᱩ ᱜᱟᱢᱟᱢ ᱢᱮᱱᱛᱮᱭ ᱞᱟᱹᱭᱫᱟᱭ᱾ ᱱᱚᱣᱟ ᱫᱚ ᱦᱩᱭᱩᱜ ᱠᱟᱱᱟ ᱰᱚᱠᱴᱚᱨ ᱫᱮᱵᱽᱨᱟᱡᱽ ᱩᱯᱟᱫᱽᱫᱷᱟᱭᱟᱜ ᱢᱚᱛ ᱞᱮᱠᱟᱛᱮ ᱜᱟᱢᱟᱢ ᱨᱮᱱᱟᱜ ᱥᱚᱝᱜᱟ᱾ ᱤᱱᱟᱹ ᱯᱚᱨᱮ ᱟᱵᱚ ᱵᱚᱱ ᱜᱟᱞᱢᱟᱨᱟᱣᱟ 4 ᱱᱟᱢᱵᱟᱨ ᱨᱮ᱾ 4 ᱱᱟᱢᱵᱟᱨ ᱨᱮ ᱚᱸᱰᱮ ᱪᱮᱫ ᱮ ᱞᱟᱹᱭᱫᱟᱭ? ᱡᱮ 4 ᱱᱟᱢᱵᱟᱨ ᱨᱮ ᱞᱟᱹᱭᱫᱟᱭ, 4 ᱱᱟᱢᱵᱟᱨ ᱨᱮ ᱞᱟᱹᱭᱫᱟᱭ ᱰᱚᱠᱴᱚᱨ ᱵᱷᱟᱜᱤᱨᱚᱛᱤ ᱢᱤᱥᱨᱚᱣᱟᱜ ᱢᱚᱛ᱾ ᱦᱮᱸ ᱥᱮ, ᱰᱚᱠᱴᱚᱨ ᱵᱷᱟᱜᱤᱨᱚᱛᱤ ᱢᱤᱥᱨᱚᱣᱟᱜ ᱢᱚᱛ ᱞᱮᱠᱟᱛᱮ ᱞᱟᱹᱭᱫᱟᱭ, ᱡᱩᱜᱽ ᱨᱮᱭᱟᱜ ᱱᱟᱣᱟ ᱚᱛᱱᱚᱜ ᱨᱮ ᱥᱚᱦᱚᱡ ᱜᱟᱵᱟᱱ ᱨᱮ ᱥᱟᱵᱷᱟᱵᱤᱠ ᱡᱤᱭᱚᱱ ᱨᱮᱭᱟᱜ ᱯᱩᱨᱟᱹᱣ ᱟᱱᱟᱜ ᱡᱷᱟᱞᱠᱟᱣ ᱥᱚᱫᱚᱨᱟᱱ ᱠᱟᱹᱛᱷᱱᱤ ᱜᱮ ᱜᱟᱢᱟᱢ ᱞᱟᱹᱭᱚᱜ ᱠᱟᱱᱟ᱾ ᱰᱚᱠᱴᱚᱨ ᱵᱷᱟᱜᱤᱨᱚᱛᱤ ᱢᱤᱥᱨᱚᱣᱟᱜ ᱢᱚᱛ ᱞᱮᱠᱟᱛᱮ ᱟᱨᱚ ᱟᱞᱟᱫᱟ ᱢᱚᱛ ᱱᱩᱭ ᱫᱚ ᱯᱨᱚᱠᱟᱥ ᱟᱠᱟᱫᱟᱭ᱾ ᱩᱱᱤ ᱪᱮᱫ ᱞᱟᱹᱭᱫᱟᱭ? ᱡᱩᱜᱽ ᱨᱮᱭᱟᱜ ᱱᱟᱣᱟ ᱚᱛᱱᱚᱜ, ᱢᱟᱱᱮ ᱵᱷᱳᱜᱳᱞᱤᱠ ᱡᱟᱦᱟᱸ ᱴᱚᱴᱷᱟ, ᱴᱷᱟᱶ ᱨᱮ ᱥᱚᱡᱷᱮ ᱜᱟᱵᱟᱱ ᱨᱮ ᱥᱟᱵᱷᱟᱵᱤᱠ ᱡᱤᱭᱚᱱ, ᱡᱟᱦᱟᱸ ᱫᱚ ᱢᱤᱫᱴᱟᱝ ᱥᱟᱵᱷᱟᱵᱤᱠ ᱡᱤᱭᱚᱱ ᱫᱷᱟᱨᱚᱱᱟ, ᱡᱟᱦᱟᱸ ᱡᱤᱭᱚᱱ ᱫᱷᱟᱨᱟ ᱨᱮᱭᱟᱜ ᱯᱩᱨᱟᱹ ᱟᱱᱟᱜ ᱡᱷᱟᱞᱠᱟᱣ ᱥᱚᱫᱚᱨᱟᱱ ᱠᱟᱛᱷᱟᱱᱤ ᱜᱮ ᱜᱟᱢᱟᱢ ᱠᱟᱱᱟ᱾ ᱤᱱᱟᱹ ᱯᱚᱨᱮᱨ ᱯᱚᱭᱮᱱᱴ ᱵᱚᱱ ᱧᱮᱞᱟ᱾ ᱤᱱᱟᱹ ᱯᱚᱨᱮᱨ ᱫᱚ ᱚᱠᱚᱭᱟᱜ ᱠᱟᱱᱟ, ᱚᱱᱟ ᱢᱚᱛ ᱵᱚᱱ ᱧᱮᱞᱟ, ᱩᱱᱤᱭᱟᱜ ᱢᱚᱛ᱾ ᱤᱱᱟᱹ ᱞᱮᱠᱟᱛᱮ ᱩᱱᱤᱭᱟᱜ ᱢᱚᱛ ᱫᱚ ᱦᱩᱭᱩᱜ ᱠᱟᱱᱟ 5 ᱱᱟᱢᱵᱟᱨ ᱨᱮᱱᱟᱜ, 5 ᱱᱟᱢᱵᱟᱨ᱾ 5 ᱱᱟᱢᱵᱟᱨ ᱨᱮ ᱪᱮᱫ ᱵᱚᱱ ᱧᱮᱞ ᱮᱫᱟ? 5 ᱱᱟᱢᱵᱟᱨ ᱵᱚᱱ ᱧᱮᱞ ᱮᱫᱟ ᱡᱮ ᱚᱰᱮᱜᱮᱭᱟᱜ ᱢᱚᱛ ᱞᱮᱠᱟᱛᱮ, ᱚᱰᱮᱜᱮᱭᱟᱜ ᱢᱚᱛ ᱞᱮᱠᱟᱛᱮ, ᱱᱩᱭ ᱫᱚ ᱡᱩᱫᱤᱭᱳ ᱤᱝᱨᱮᱡᱤ ᱥᱟᱦᱤᱛᱛᱚ ᱨᱤᱱᱤᱡ ᱚᱱᱚᱞᱤᱭᱟᱹ ᱠᱟᱱᱟᱭ᱾ ᱩᱱᱤ ᱪᱮᱫ ᱞᱮᱫᱟᱭ? ᱜᱟᱢᱟᱢ ᱦᱚᱲᱟᱜ ᱟᱡᱟᱜ ᱯᱚᱨᱤᱥᱛᱷᱤᱛᱤ ᱠᱚ ᱥᱟᱶ ᱡᱚᱯᱲᱟᱣ ᱨᱮᱭᱟᱜ ᱥᱟᱫᱷᱟᱨᱚᱱᱟᱜ ᱛᱮᱞᱟ ᱟᱱᱟᱜ ᱩᱛᱱᱟᱹᱣ ᱨᱮᱭᱟᱜ ᱟᱜᱟᱣᱱᱟᱜ ᱠᱟᱱᱟ᱾ ᱟᱜᱟᱣᱱᱟᱜ ᱠᱟᱱᱟ᱾ ᱱᱚᱣᱟ ᱦᱚᱸ ᱟᱨ ᱢᱤᱫᱴᱟᱝ ᱟᱞᱟᱫᱟ ᱞᱮᱠᱟᱛᱮ ᱢᱚᱛ ᱮ ᱯᱨᱚᱠᱟᱥ ᱠᱟᱫᱟ, ᱮᱰᱜᱮᱭᱟᱜ ᱢᱚᱛ ᱞᱮᱠᱟᱛᱮ ᱜᱟᱢᱟᱢ ᱦᱚᱲᱟᱜ ᱵᱟ ᱟᱡᱟᱜ ᱯᱚᱨᱤᱥᱛᱷᱤᱛᱤ ᱠᱚ ᱥᱟᱶ ᱡᱚᱯᱲᱟᱣ ᱨᱮᱭᱟᱜ ᱥᱟᱫᱷᱟᱨᱚᱱᱟᱜ ᱛᱮᱞᱟ ᱟᱱᱟᱜ ᱩᱛᱱᱟᱹᱣ ᱨᱮᱭᱟᱜ ᱟᱜᱟᱣᱱᱟᱜ ᱠᱟᱱᱟ᱾ ᱤᱱᱟᱹ ᱞᱮᱠᱟᱛᱮ ᱤᱱᱟᱹ ᱯᱚᱨᱮᱨ ᱯᱚᱭᱮᱱᱴ ᱵᱚᱱ ᱧᱮᱞᱟ᱾ ᱤᱱᱟᱹ ᱯᱚᱨᱮᱨ ᱯᱚᱭᱮᱱᱴ ᱨᱮ ᱪᱮᱫ ᱮ ᱞᱟᱹᱭᱫᱟᱭ? ᱤᱱᱟᱹ ᱯᱚᱨᱮᱨ ᱯᱚᱭᱮᱱᱴ ᱫᱚ ᱦᱩᱭᱩᱜ ᱠᱟᱱᱟ 6 ᱱᱟᱢᱵᱟᱨ᱾ 6 ᱱᱟᱢᱵᱟᱨ ᱯᱚᱭᱮᱱᱴ ᱨᱮᱫᱚ ᱞᱟᱹᱭᱫᱟᱭ, 6 ᱱᱟᱢᱵᱟᱨ ᱯᱚᱭᱮᱱᱴ ᱨᱮ ᱞᱟᱹᱭᱫᱟ ᱡᱮ H.G. Wallace, H.G. Wallace ᱢᱚᱛ ᱞᱮᱠᱟᱛᱮ ᱜᱟᱢᱟᱢ ᱪᱮᱫ ᱠᱟᱱᱟ? ᱜᱟᱢᱟᱢ ᱫᱚ ᱢᱤᱫ ᱠᱷᱟᱹᱞᱤ ᱢᱚᱜᱚᱡᱽ ᱟᱨ ᱠᱷᱟᱹᱞᱤ ᱚᱠᱛᱚ ᱞᱟᱹᱜᱤᱫ ᱩᱯᱚᱡᱩᱠᱛᱚ ᱢᱚᱱᱮ ᱨᱟᱹᱥᱠᱟᱹᱣᱟᱱ ᱡᱤᱱᱤᱥ ᱢᱟᱱᱟᱣ ᱟᱠᱟᱫᱟ᱾ H.G. ᱳᱭᱮᱞᱮᱥ ᱫᱚ ᱢᱮᱱᱫᱟ ᱪᱮᱫ ᱫᱚ ᱜᱟᱢᱟᱢ ᱫᱚ ᱢᱤᱫᱴᱟᱝ ᱱᱚᱝᱠᱟᱱᱟᱜ ᱡᱤᱱᱤᱥ ᱠᱟᱱᱟ ᱡᱟᱦᱟᱸ ᱫᱚ ᱪᱮᱫ ᱠᱟᱱᱟ? ᱠᱷᱟᱹᱞᱤ ᱢᱚᱜᱚᱡᱽ ᱟᱨ ᱠᱷᱟᱹᱞᱤ ᱚᱠᱛᱚ᱾ ᱢᱟᱱᱮ ᱠᱷᱟᱹᱞᱤ ᱢᱚᱜᱚᱡᱽ ᱵᱚᱞᱛᱮ ᱡᱟᱦᱟᱸᱭᱟᱜ ᱪᱤᱱᱛᱟᱹ ᱠᱚ ᱵᱟᱝ ᱛᱟᱦᱮᱱᱟ, ᱡᱮ ᱠᱷᱟᱹᱞᱤ ᱜᱮᱛᱟᱭᱟ᱾ ᱟᱨ ᱪᱮᱫ ᱞᱮᱠᱟ ᱠᱷᱟᱹᱞᱤ ᱚᱠᱛᱚ, ᱥᱩᱫᱷᱩ ᱡᱟᱦᱟᱸᱭ ᱫᱚ ᱪᱮᱫ ᱦᱚᱸ ᱠᱟᱹᱢᱤ ᱠᱟᱹᱥᱱᱤ ᱵᱟᱹᱱᱩᱜ ᱛᱟᱭᱟ, ᱚᱱᱠᱟᱱ ᱦᱚᱲᱟᱜ ᱪᱮᱫ ᱦᱩᱭᱩᱜ ᱠᱟᱱᱟ ᱞᱟᱹᱜᱤᱫ ᱩᱯᱚᱡᱩᱠᱛᱚ ᱢᱚᱱᱮᱨᱮ ᱨᱟᱹᱥᱠᱟᱹ ᱟᱨ ᱡᱤᱱᱤᱥ ᱢᱟᱱᱟᱣ ᱵᱟᱛᱟᱣ᱾ ᱩᱱᱤ ᱯᱟᱲᱦᱟᱣᱟᱭ ᱟᱨ ᱩᱱᱤ ᱯᱟᱲᱦᱟᱣ ᱠᱟᱛᱮᱫ ᱚᱱᱟ ᱜᱟᱭᱟᱱ ᱨᱮᱱᱟᱜ ᱡᱟᱦᱟᱸ ᱜᱟᱵᱮ ᱠᱟᱛᱷᱟ ᱥᱮ ᱨᱟᱹᱥᱠᱟᱹ ᱠᱟᱛᱷᱟ ᱩᱱᱤ ᱟᱡ ᱯᱟᱲᱦᱟᱣ ᱛᱟᱞᱟᱛᱮᱭ ᱵᱟᱰᱟᱭ ᱧᱟᱢᱟᱭ ᱥᱮ ᱨᱟᱹᱥᱠᱟᱹ ᱥᱮ ᱨᱚᱢᱚᱡᱽ ᱡᱚᱝᱟᱭ᱾ ᱱᱚᱣᱟ ᱜᱮ ᱦᱩᱭᱩᱜ ᱠᱟᱱᱟ H.G. ᱳᱭᱮᱞᱮᱥ ᱟᱜ ᱢᱚᱛ ᱞᱮᱠᱟᱛᱮ ᱜᱟᱢᱟᱢ ᱨᱮᱱᱟᱜ ᱡᱟᱦᱟᱸ ᱯᱚᱨᱤᱵᱷᱟᱥᱟ ᱠᱟᱱᱟ᱾ ᱤᱱᱟᱹ ᱯᱚᱨᱮ ᱛᱟᱨᱯᱚᱨᱮ ᱡᱟᱦᱟᱸᱭ ᱞᱟᱹᱭᱫᱟᱭ, ᱠᱩᱠᱞᱤ ᱱᱟᱢᱵᱟᱨ ᱪᱮᱫ 7 ᱨᱮ ᱢᱮᱱᱟᱜ ᱟᱠᱟᱫᱟ? ᱠᱩᱠᱞᱤ ᱱᱟᱢᱵᱟᱨ 7 ᱨᱮ ᱢᱮᱱᱟᱜ ᱟᱠᱟᱫᱟ᱾ ᱠᱩᱠᱞᱤ ᱱᱟᱢᱵᱟᱨ 7 ᱨᱮ ᱢᱮᱱᱟᱜ ᱟᱠᱟᱫᱟ, ᱩᱱᱤ ᱞᱟᱹᱭᱫᱟᱭ ᱡᱮ 7 ᱨᱮᱱᱟᱜ ᱠᱩᱠᱞᱤ ᱱᱟᱢᱵᱟᱨ, ᱨᱟᱞᱯᱷ ᱯᱷᱚᱠᱥ ᱟᱜ ᱚᱞ Noble and the People ᱯᱩᱛᱷᱤ ᱨᱮ ᱜᱟᱢᱟᱢ ᱨᱮᱭᱟᱜ ᱯᱟᱹᱱᱟᱹᱨᱥᱤ ᱫᱚ ᱱᱚᱝᱠᱟᱭ ᱢᱮᱱ ᱟᱠᱟᱫᱟ᱾ ᱪᱮᱫ ᱞᱮᱫᱟᱭ? The novel is no merely a fictional prose, it is prose of whole man's life. ᱱᱚᱣᱟ ᱯᱚᱨᱤᱵᱷᱟᱥᱟ ᱩᱱᱤ ᱫᱚ ᱤᱝᱨᱮᱡᱤ ᱟᱹᱭᱟᱹᱛ ᱛᱮᱭ ᱢᱮᱱ ᱟᱠᱟᱫᱟ ᱜᱟᱢᱟᱢ ᱤᱫᱤ ᱠᱟᱛᱮ᱾ ᱟᱭᱟᱜ ᱡᱟᱦᱟᱸ ᱯᱩᱛᱷᱤ ᱦᱮᱱᱟᱜ ᱱᱳᱵᱮᱞ ᱮᱱᱰ the people, ᱟᱭᱟᱜ ᱯᱩᱛᱷᱤ ᱨᱮ ᱡᱟᱦᱟᱸ ᱢᱮᱱᱟᱜ ᱟᱠᱟᱫᱟ, ᱚᱱᱟ ᱯᱩᱛᱷᱤ ᱨᱮ ᱡᱟᱦᱟᱸ ᱠᱟᱛᱷᱟᱭ ᱞᱟᱹᱭ ᱠᱟᱫᱟ, ᱚᱱᱟ ᱠᱟᱛᱷᱟ ᱜᱮ ᱟᱡ ᱮ ᱟᱭᱟᱜ ᱢᱚᱛ ᱞᱮᱠᱟᱛᱮᱭ ᱯᱨᱚᱠᱟᱥ ᱠᱟᱫᱟᱭ᱾ ᱤᱱᱟᱹ ᱯᱚᱨᱮ ᱡᱟᱦᱟᱸ ᱢᱩᱪᱟᱹᱫ ᱱᱟᱢᱵᱟᱨ ᱡᱟᱦᱟᱸ ᱢᱮᱱᱟᱜ ᱟᱠᱟᱫᱟ, ᱯᱟᱹᱱᱟᱹᱨᱥᱤ ᱥᱮ ᱯᱚᱭᱮᱱᱴ ᱢᱮᱱᱟᱜ ᱟᱠᱟᱫᱟ, ᱯᱟᱹᱱᱟᱹᱨᱥᱤ ᱤᱫᱤ ᱠᱟᱛᱮ ᱱᱚᱰᱮ ᱪᱮᱫ ᱞᱮᱫᱟ? 8 ᱱᱟᱢᱵᱟᱨ ᱯᱚᱭᱮᱱᱴ ᱢᱮᱱᱟᱜ ᱟᱠᱟᱫᱟ ᱡᱮ ᱤ ᱮᱢ ᱯᱷᱚᱨᱮᱥᱴᱟᱨ, ᱯᱷᱳᱨᱥᱴᱟᱨ ᱢᱤᱫ ᱧᱩᱛᱩᱢᱟᱱ ᱯᱩᱛᱷᱤ ᱨᱮ ᱮᱥᱯᱮᱠᱴ ᱚᱯᱷ ᱱᱳᱵᱮᱞ, ᱟᱭᱟᱜ ᱯᱩᱛᱷᱤ ᱧᱩᱛᱩᱢ ᱠᱟᱱᱟ ᱱᱚᱣᱟ ᱫᱚ, ᱮᱥᱯᱮᱠᱴ ᱚᱯᱷ ᱱᱳᱵᱮᱞ, ᱱᱚᱣᱟ ᱟᱭᱟᱜ ᱯᱩᱛᱷᱤ ᱧᱩᱛᱩᱢ᱾ ᱚᱱᱟ ᱯᱩᱛᱷᱤ ᱨᱮ ᱪᱮᱫ ᱞᱮᱠᱟᱛᱮ ᱜᱟᱢᱟᱢ ᱨᱮᱭᱟᱜ ᱯᱟᱹᱱᱟᱹᱨᱥᱤ ᱱᱚᱝᱠᱟᱭ ᱚᱞ ᱟᱠᱟᱫᱟ᱾ ᱪᱮᱫ ᱮ ᱚᱞ ᱟᱠᱟᱫᱟᱭ? ᱡᱮ a fiction in prose of a certain extent, certain extent. ᱱᱚᱣᱟ ᱛᱟᱦᱮᱸ ᱠᱟᱱᱟ ᱤᱨᱟᱹᱞ ᱜᱚᱴᱟᱝ ᱡᱟᱦᱟᱸ ᱜᱟᱢᱟᱢ ᱤᱫᱤ ᱠᱟᱛᱮᱫ ᱯᱚᱨᱤᱵᱷᱟᱥᱟ ᱥᱮ ᱯᱟᱹᱱᱟᱹᱨᱥᱤ ᱵᱚᱱ ᱢᱮᱛᱟᱜ ᱠᱟᱱᱟ, ᱟᱨ ᱵᱟᱝᱠᱷᱟᱱ ᱵᱚᱱ ᱞᱟᱹᱭᱟ ᱚᱠᱟ ᱠᱚ ᱢᱮᱛᱟᱜ ᱠᱟᱱᱟ, ᱜᱟᱢᱟᱢ ᱚᱠᱟ ᱠᱚ ᱢᱮᱛᱟᱜ ᱠᱟᱱᱟ, ᱚᱱᱟ ᱞᱮᱠᱟᱛᱮ ᱱᱩᱠᱩ ᱵᱤᱵᱷᱤᱱᱱᱚ ᱜᱟᱹᱠᱷᱩᱲᱤᱭᱟᱹ ᱠᱚᱣᱟᱜ, ᱥᱟᱶᱦᱮᱫᱤᱭᱟᱹ ᱠᱚᱣᱟᱜ ᱵᱤᱵᱷᱤᱱᱱᱚ ᱢᱚᱛ ᱵᱚᱱ ᱱᱚᱰᱮ ᱵᱚᱱ ᱧᱮᱞ ᱠᱮᱫᱟ, ᱜᱟᱞᱢᱟᱨᱟᱣ ᱠᱮᱫᱟ ᱵᱚᱱ᱾ ᱚᱱᱟ ᱞᱮᱠᱟᱛᱮ ᱱᱚᱰᱮ ᱵᱚᱱ ᱜᱟᱞᱢᱟᱨᱟᱣ ᱠᱮᱫᱟ, ᱜᱟᱞᱢᱟᱨᱟᱣ ᱦᱩᱭᱱᱟ᱾ ᱤᱱᱟᱹ ᱯᱚᱨᱮ ᱟᱨᱚ ᱡᱩᱫᱤ ᱱᱚᱝᱠᱟᱱᱟᱜ ᱵᱷᱤᱰᱤᱭᱳ, ᱛᱟᱭᱚᱢ ᱫᱟᱨᱟᱢ ᱵᱷᱤᱰᱤᱭᱳ ᱱᱚᱣᱟ ᱤᱭᱩᱴᱩᱵᱽ ᱪᱮᱱᱮᱞ ᱨᱮᱜᱮ ᱟᱯᱞᱳᱰᱚᱜᱼᱟ᱾ ᱟᱯᱮ ᱠᱚ ᱠᱚᱢᱮᱱᱴ ᱛᱟᱵᱚᱱ ᱯᱮ, ᱥᱮᱭᱟᱨ ᱛᱟᱵᱚᱱ ᱯᱮ, ᱟᱨ ᱞᱟᱹᱭ ᱛᱟᱵᱚᱱ ᱯᱮ, ᱠᱩᱠᱞᱤ ᱠᱚ ᱫᱚᱦᱚᱭ ᱯᱮ ᱡᱮ ᱪᱮᱫ ᱞᱮᱠᱟᱱᱟᱜ ᱵᱷᱤᱰᱤᱭᱳ ᱵᱮᱱᱟᱣ ᱞᱮᱠᱷᱟᱱ ᱱᱟᱯᱟᱭᱚᱜᱼᱟ᱾ ᱦᱮᱸ, ᱚᱱᱟ ᱞᱮᱠᱟ ᱛᱮᱜᱮ ᱟᱯᱮᱭᱟᱜ ᱜᱚᱲᱚ ᱥᱚᱯᱚᱦᱚᱫ ᱮᱠᱟᱞ ᱞᱟᱹᱠᱛᱤ ᱠᱟᱱᱟ᱾ ᱱᱚᱣᱟ ᱪᱮᱱᱮᱞ ᱡᱟᱹᱨᱩᱲ ᱥᱟᱵᱥᱠᱨᱟᱭᱤᱵ ᱯᱮ, ᱡᱟᱛᱮ ᱤᱧᱟᱹᱜ ᱵᱷᱤᱰᱤᱭᱳ ᱠᱚᱨᱮᱱᱟᱜ ᱡᱟᱦᱟᱸ ᱨᱟᱹᱥᱠᱟᱹ ᱵᱟᱹᱲᱛᱤᱜ ᱛᱤᱧ ᱢᱟ ᱟᱨ ᱟᱯᱮ ᱠᱚ ᱱᱚᱝᱠᱟᱱᱟᱜ ᱵᱷᱤᱰᱤᱭᱳᱧ ᱟᱹᱲᱛᱤ ᱫᱟᱲᱮᱭᱟᱯᱮ ᱢᱟ᱾ ᱢᱟ ᱮᱱᱠᱷᱟᱱ ᱥᱟᱱᱟᱢ ᱠᱚ ᱟᱨ ᱢᱤᱫ ᱫᱷᱟᱣ ᱥᱟᱹᱜᱩᱱ ᱡᱚᱦᱟᱨ᱾ ᱱᱚᱰᱮ ᱜᱮ ᱛᱮᱦᱮᱧᱟᱜ ᱵᱷᱤᱰᱤᱭᱳ ᱫᱚᱧ ᱢᱩᱪᱟᱹᱫ ᱮᱫᱟ᱾